ᱥᱟᱱᱛᱟᱲᱤ NET SET, WB TET, P TET YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱵᱚᱱ ᱜᱟᱞᱢᱟᱨᱟᱣᱟ ᱡᱮ ᱡᱷᱟᱲᱠᱷᱚᱸᱰ ᱠᱚᱨᱢᱚᱪᱟᱨᱤ ᱪᱚᱭᱚᱱ ᱟᱭᱳᱜᱽ᱾ ᱛᱚ ᱚᱱᱟ ᱫᱚ ᱡᱟᱦᱟᱸ ᱢᱤᱫᱴᱟᱝ ᱵᱤᱜᱽᱜᱚᱯᱛᱤ ᱥᱮ ᱜᱮᱡᱮᱴ ᱠᱚ ᱮᱢ ᱟᱠᱟᱫᱟ, ᱵᱤᱵᱚᱨᱚᱱᱤᱠᱟ, ᱦᱮᱸ, ᱡᱷᱟᱲᱠᱷᱚᱸᱰ ᱨᱟᱡᱽ ᱯᱚᱱᱚᱛ ᱨᱮᱱᱟᱜ᱾ ᱛᱚ ᱚᱸᱰᱮ ᱪᱤᱠᱟᱹᱜ ᱠᱟᱱᱟ ᱡᱮ ᱠᱚᱛᱚᱠ ᱜᱩᱞᱳ ᱪᱤᱠᱟᱹ ᱵᱷᱮᱠᱮᱱᱥᱤ ᱩᱰᱩᱝ ᱠᱟᱫᱟᱭ, ᱵᱤᱜᱽᱜᱟᱯᱚᱱ ᱥᱚᱝᱠᱷᱟ 24, 2024, ᱱᱤᱭᱚᱢᱤᱛᱚ᱾ ᱛᱚ ᱚᱸᱰᱮ ᱵᱚᱱ ᱧᱮᱞ ᱫᱟᱲᱮᱭᱟᱜ ᱠᱟᱱᱟ ᱡᱷᱟᱲᱠᱷᱚᱸᱰ ᱥᱚᱪᱤᱵᱟᱞᱚᱭ ᱟᱥᱩᱞᱤᱯᱤ ᱯᱨᱚᱛᱤᱡᱳᱜᱤᱛᱟ ᱯᱚᱨᱤᱠᱠᱷᱟ 2024, JSSCE 2024᱾ ᱛᱚ ᱱᱚᱰᱮ ᱢᱤᱫᱴᱟᱝ ᱚᱱᱟ ᱡᱟᱦᱟᱸ ᱵᱤᱜᱽᱜᱚᱯᱛᱤ, ᱱᱚᱰᱮ ᱫᱚ, ᱛᱚ ᱱᱚᱰᱮ ᱡᱟᱦᱟᱸ ᱯᱚᱥᱪᱤᱢ ᱵᱟᱝᱞᱟ ᱨᱮᱱ ᱡᱟᱦᱟᱸᱭ ᱯᱟᱹᱴᱷᱩᱣᱟᱹ ᱠᱚ ᱢᱮᱱᱟᱜ ᱟᱠᱟᱫ ᱠᱚᱣᱟ, ᱢᱮᱱᱟᱜ ᱟᱠᱟᱫ ᱯᱮᱭᱟ, ᱛᱚ ᱩᱱᱠᱩ ᱦᱚᱸ ᱠᱤᱱᱛᱩ ᱱᱚᱰᱮ ᱡᱟᱦᱟᱸ ᱱᱚᱣᱟ ᱵᱤᱱᱤᱰ ᱦᱩᱭᱩᱜ ᱠᱟᱱᱟ ᱡᱷᱟᱲᱠᱷᱚᱸᱰ ᱨᱮ, ᱱᱚᱣᱟ ᱵᱤᱱᱤᱰ ᱨᱮ ᱟᱯᱮ ᱦᱚᱸᱯᱮ ᱫᱩᱲᱩᱵ ᱫᱟᱲᱮᱭᱟᱜᱼᱟ᱾ ᱛᱚ ᱱᱚᱣᱟ ᱨᱮᱱᱟᱜ ᱡᱟᱦᱟᱸ ᱯᱷᱚᱨᱚᱢ ᱯᱷᱤᱞᱟᱯ ᱥᱮ ᱮᱯᱞᱤᱠᱮᱥᱚᱱ ᱪᱟᱞᱟᱜ ᱠᱟᱱ ᱜᱮᱭᱟ᱾ ᱟᱨ ᱱᱚᱰᱮ ᱦᱚᱸ ᱟᱯᱮ ᱵᱤᱱᱤᱰ ᱨᱮᱯᱮ ᱫᱩᱲᱩᱵ ᱫᱟᱲᱮᱭᱟᱜᱼᱟ᱾ ᱛᱚ ᱱᱚᱣᱟ ᱨᱮᱱᱟᱜ ᱡᱟᱦᱟᱸ ᱠᱨᱟᱭᱴᱮᱨᱤᱭᱟ ᱠᱚ ᱢᱮᱱᱟᱜ ᱟᱠᱟᱫᱟ, ᱚᱱᱟ ᱠᱚᱫᱚ ᱞᱟᱛᱟᱨ ᱨᱮᱯᱮ ᱧᱮᱞ ᱫᱟᱲᱮᱭᱟᱜᱼᱟ᱾ ᱱᱚᱣᱟ ᱡᱟᱦᱟᱸ ᱵᱤᱜᱽᱜᱚᱯᱛᱤ ᱱᱚᱰᱮ ᱯᱩᱨᱟᱹ ᱢᱮᱱᱟᱜ ᱟᱠᱟᱫᱟ᱾ ᱛᱚ ᱯᱚᱨᱤᱠᱠᱷᱟ ᱥᱩᱞᱠᱚ ᱱᱚᱰᱮ ᱡᱟᱦᱟᱸᱭ ᱞᱟᱹᱭ ᱫᱟᱭ ᱡᱮ ᱯᱚᱨᱤᱠᱠᱷᱟ ᱥᱩᱞᱠᱚ 100 ᱨᱩᱯᱤᱭᱟ, ᱦᱮᱸ, ᱯᱚᱨᱤᱠᱠᱷᱟ ᱥᱩᱞᱠᱚ ᱢᱮ ᱪᱷᱩᱴ᱾ ᱛᱚ ᱡᱟᱦᱟᱸ ᱫᱚ ᱱᱚᱰᱮ ᱪᱷᱟᱹᱲ ᱢᱮᱱᱟᱜ ᱟᱠᱟᱫᱟ 50 ᱴᱟᱠᱟ᱾ ᱦᱮᱸ, ᱛᱚ ᱚᱠᱚᱭ ᱚᱠᱚᱭ ᱠᱚ ᱧᱟᱢᱟ ᱚᱱᱩᱥᱩᱪᱤᱛ ᱡᱚᱱᱚᱡᱟᱛᱤ, ᱩᱱᱠᱩ ᱱᱚᱣᱟ 50 ᱴᱟᱠᱟ ᱛᱮ ᱯᱷᱤᱞᱟᱯ ᱦᱩᱭᱩᱜ ᱛᱟᱠᱚᱣᱟ᱾ ᱚᱱᱟ ᱠᱤᱱᱛᱩ ᱵᱟᱝ ᱨᱩᱣᱟᱹᱲᱚᱜᱼᱟ᱾ ᱛᱚ ᱟᱠᱨᱤᱛ ᱵᱚᱨᱜᱚ ᱠᱟ ᱱᱚᱰᱮ ᱡᱟᱦᱟᱸ ᱢᱮᱱᱟᱜ ᱟᱠᱟᱫᱟ, ᱯᱨᱚᱠᱟᱥᱤᱛ ᱠᱤᱭᱟ ᱜᱟᱭᱟ ᱡᱤᱥᱢᱮ ᱥᱠᱩᱞᱥ ᱨᱤᱠᱛᱚ 1 ᱵᱤᱜᱽᱜᱟᱯᱚᱱ 2024 ᱮᱵᱚᱝ 25 ᱫᱳᱱᱳ ᱠᱮ ᱞᱤᱭᱮ ᱢᱟᱱᱱᱚᱛᱟ ᱯᱨᱟᱯᱛᱚ ᱚᱵᱷᱭᱚᱨᱛᱷᱤ, ᱵᱟᱨᱭᱟ ᱠᱤᱱᱛᱩ ᱩᱰᱩᱝ ᱠᱟᱱᱟ, 24 ᱟᱨ 25, ᱱᱚᱣᱟ ᱵᱟᱨᱭᱟ ᱵᱤᱜᱽᱜᱚᱯᱛᱤ ᱩᱰᱩᱝ ᱠᱟᱱᱟ᱾ ᱟᱫᱚ 24 ᱵᱚᱱ ᱜᱟᱞᱢᱟᱨᱟᱣᱮᱫ ᱠᱟᱱᱟ᱾ ᱛᱚ ᱱᱚᱰᱮ ᱡᱟᱦᱟᱸ ᱠᱚ ᱢᱮᱱᱟᱜ ᱟᱠᱟᱫᱟ, ᱛᱚ ᱱᱚᱣᱟ ᱧᱮᱞ ᱛᱮᱱᱟᱜ ᱡᱟᱦᱟᱸ ᱢᱮᱱ ᱢᱮᱱ ᱴᱚᱯᱤᱠ ᱚᱱᱟ ᱵᱚᱱ ᱜᱟᱞᱢᱟᱨᱟᱣᱟ᱾ ᱛᱚ ᱨᱤᱛᱤᱭᱚᱠᱟ ᱠᱟ ᱵᱤᱵᱚᱨᱚᱱ, ᱯᱚᱫ ᱱᱟᱢ, ᱟᱨᱟᱠᱷᱨᱚᱱ ᱠᱳᱴᱤ, ᱠᱩᱞ, ᱢᱚᱦᱤᱞᱟ, ᱦᱮᱸ, ᱠᱷᱮᱞᱠᱩᱫ ᱠᱳᱴᱟ, ᱟᱸᱫᱷᱟᱯᱚᱱ ᱚᱨ ᱠᱚᱢ ᱫᱨᱤᱥᱴᱤ, ᱚᱱᱟ ᱡᱮ ᱵᱤᱵᱷᱤᱱᱱᱚ ᱢᱮᱱᱟᱜ ᱟᱠᱟᱫᱟ ᱤᱭᱟᱹ ᱠᱚ, ᱚᱱᱟ ᱠᱚ ᱢᱩᱫᱽᱨᱮ ᱚᱠᱚᱭ ᱠᱚ ᱛᱤᱱᱟᱹᱜ ᱠᱚ ᱪᱤᱠᱟᱹᱭᱟ᱾ ᱦᱮᱸ, ᱟᱨᱚᱠᱥᱤᱛ, ᱛᱟᱨᱯᱚᱨ ᱚᱱᱩᱥᱩᱪᱤᱛ ᱡᱚᱱᱚᱡᱟᱛᱤ, ᱛᱟᱨᱯᱚᱨ ᱚᱱᱩᱥᱩᱪᱤᱛ ᱡᱟᱹᱛᱤ, ᱦᱮᱸ, ᱱᱚᱰᱮ ᱱᱩᱠᱩ ᱯᱤᱪᱷᱲᱟᱹ ᱵᱚᱨᱜᱚ ᱟᱨ ᱱᱚᱣᱟ ᱡᱳᱜ ᱴᱳᱴᱟᱞ ᱛᱤᱱᱟᱹᱜ ᱢᱮᱱᱟᱜ ᱠᱚᱣᱟ ᱠᱩᱞ ᱱᱩᱱᱟᱹᱜ, ᱛᱟᱣ ᱱᱩᱠᱩ ᱱᱩᱱᱟᱹᱜ ᱦᱟᱹᱴᱤᱧ ᱠᱟᱛᱮ ᱢᱮᱱᱟᱜ ᱟᱠᱟᱫ ᱠᱚᱣᱟ᱾ ᱱᱚᱣᱟ ᱫᱚ ᱡᱟᱦᱟᱸ ᱫᱚ ᱦᱩᱭᱩᱜ ᱠᱟᱱᱟ ᱨᱤᱡᱟᱨᱵᱷᱮᱥᱚᱱ ᱨᱮᱱᱟᱜ ᱵᱮᱯᱟᱨ ᱱᱚᱰᱮ ᱠᱚ ᱩᱫᱩᱜ ᱟᱠᱟᱫᱟ, ᱛᱤᱱᱟᱹᱜ ᱥᱤᱴ ᱛᱤᱱᱟᱹᱜ ᱚᱠᱟ ᱞᱮᱠᱟ, ᱦᱮᱸ, ᱦᱟᱹᱴᱤᱧ ᱚᱱᱟ ᱠᱟᱱᱟ᱾ ᱛᱟᱨᱯᱚᱨᱮ ᱦᱩᱭᱩᱜ ᱠᱟᱱᱟ ᱯᱚᱫ ᱮᱵᱚᱝ ᱵᱚᱨᱜᱤᱭᱚᱠᱚᱨᱚᱱ, ᱵᱮᱛᱚᱱ ᱱᱟᱢᱟ᱾ ᱦᱮᱸ, ᱛᱚ ᱱᱚᱜᱼᱚᱭ ᱱᱚᱰᱮ ᱵᱚᱱ ᱧᱮᱞ ᱫᱟᱲᱮᱭᱟᱜ ᱠᱟᱱᱟ ᱢᱮᱴᱨᱤᱠ ᱞᱮᱵᱮᱞ 4 25,500 ᱠᱷᱚᱱ, ᱦᱮᱸ, 81,100᱾ ᱛᱟᱨᱯᱚᱨᱮ ᱱᱚᱰᱮ ᱱᱩᱱᱱᱚᱛᱚᱢᱚ ᱥᱤᱠᱠᱷᱚᱱ ᱡᱳᱜᱽᱜᱚᱛᱟ, ᱛᱚ ᱡᱳᱜᱽᱜᱚᱛᱟ ᱪᱮᱫ ᱪᱮᱫ ᱞᱟᱜᱟᱜ ᱟᱠᱟᱫᱟ? ᱦᱮᱸ, ᱚᱵᱷᱭᱚᱨᱛᱷᱤᱭᱚ ᱥᱮ उपरोक्त पद के विरुद्ध आवेदन प्राप्त होने के अंतिम स्थिति तक तो तालिका के 4 में अंकित न्यूनतम शिक्षण योग्यता धारित करना अनिवार्य होगा। অর্থাৎ শিক্ষাগত যোগ্যতা নির্ধারণ के लिए ऑनलाइन आवेदन देने के अंतिम स्थिति को आधार स्थिति रिफ्रेश डेट माना जाएगा। ᱛᱚ ᱱᱚᱰᱮ ᱞᱟᱹᱭ ᱫᱟ ᱪᱮᱫ ᱠᱟᱱᱟ ᱡᱮ ᱟᱨᱚ ᱡᱟᱦᱟᱸ ᱫᱤᱱᱟᱝᱠ 12/9/2007 ᱫᱟᱨᱟ ᱥᱨᱮᱱᱤ ᱜ ᱠᱚ ᱯᱚᱫᱚᱵᱷᱟᱨ ᱥᱤᱫᱷᱤ ᱱᱤᱭᱩᱠᱛ ᱱᱤᱨᱫᱷᱟᱨᱤᱛ ᱱᱤᱢᱱ ᱢᱟᱱ ᱠᱚ ᱚᱱᱩᱥᱟᱨ ᱠᱮ, ভারতীয় অলিম্পিক সংসদ অথবা উসে সম্বন রাষ্ট্রীয় স্তর কি প্রতিযোগী দ্বিতীয় ও তৃতীয় স্থান উপলব্ধি। ᱦᱮᱸ, ᱯᱨᱚᱛᱤᱡᱳᱜᱤᱛᱟ ᱠᱟ ᱥᱛᱚᱨ᱾ ᱛᱚ ᱳᱭᱮᱵᱥᱟᱭᱤᱴ ᱱᱚᱰᱮ ᱠᱟᱱᱟ, ᱱᱚᱣᱟ ᱳᱭᱮᱵᱥᱟᱭᱤᱴ ᱨᱮ ᱵᱚᱞᱚ ᱠᱟᱛᱮ ᱵᱚᱱ ᱧᱮᱞ ᱫᱟᱲᱮᱭᱟᱜᱼᱟ ᱱᱚᱣᱟ ᱱᱳᱴᱤᱯᱷᱤᱠᱮᱥᱚᱱ ᱨᱮᱱᱟᱜ ᱡᱟᱦᱟᱸ ᱮᱢ ᱠᱟᱫᱟ ᱠᱚ ᱵᱤᱜᱽᱜᱚᱯᱛᱤ, ᱟᱨ ᱱᱚᱣᱟ ᱨᱮᱱᱟᱜ ᱡᱟᱦᱟᱸ ᱮᱯᱞᱤᱠᱮᱥᱚᱱ ᱛᱤᱱᱟᱹᱜ ᱫᱷᱟᱹᱨᱤᱡ ᱰᱮᱴ ᱢᱮᱱᱟᱜ ᱟᱠᱟᱫᱟ, ᱦᱮᱸ, ᱟᱨ ᱚᱸᱰᱮ ᱠᱷᱚᱱᱟᱜ ᱱᱚᱣᱟ ᱳᱭᱮᱵᱥᱟᱭᱤᱴ ᱫᱟᱨᱟᱭ ᱛᱮᱜᱮ ᱟᱯᱮ ᱯᱮ ᱧᱮᱞ ᱫᱟᱲᱮᱭᱟᱜᱼᱟ᱾ ᱡᱮ ᱚᱠᱟ ᱞᱮᱠᱟ ᱨᱮᱡᱤᱥᱴᱨᱮᱥᱚᱱ ᱦᱩᱭᱩᱜ ᱠᱟᱱᱟ ᱵᱟᱝ ᱦᱩᱭᱩᱜ ᱠᱟᱱᱟ, ᱚᱱᱟ ᱨᱮᱱᱟᱜ ᱱᱚᱰᱮ᱾ ᱛᱟᱨᱯᱚᱨᱮ ᱚᱱᱟ ᱦᱩᱭᱩᱜ ᱠᱟᱱᱟ ᱱᱩᱱᱱᱚᱛᱚᱢᱚ ᱩᱢᱚᱨ ᱥᱤᱢᱟ 21 ᱵᱚᱨᱥᱚ, ᱦᱮᱸ, 21 ᱵᱚᱪᱷᱚᱨ ᱵᱚᱭᱚᱥ᱾ ᱚᱫᱷᱤᱠᱛᱚᱢᱚ ᱩᱢᱚᱨ ᱦᱩᱭᱩᱜ ᱠᱟᱱᱟ ᱠᱚᱨᱢᱤ ᱯᱨᱚᱥᱟᱥᱚᱱᱤᱠ ᱥᱩᱫᱷᱟᱨ ᱛᱚᱛᱷᱟ ᱨᱟᱡᱽᱵᱷᱟᱥᱟ ᱵᱤᱵᱷᱟᱜᱽ ᱠᱮ ᱥᱚᱝᱠᱚᱞᱯᱚ ᱥᱚᱝᱠᱷᱟ ᱫᱟᱨᱟ ᱱᱤᱨᱫᱷᱟᱨᱤᱛ᱾ 35 ᱵᱚᱨᱥᱚ, 37 ᱵᱚᱨᱥᱚ, 38, ᱦᱮᱸ, ᱛᱚ ᱱᱚᱣᱟ ᱢᱮᱱᱟᱜ ᱟᱠᱟᱫᱟ᱾ ᱚᱱᱩᱥᱩᱪᱤᱛ ᱫᱚ ᱠᱤᱱᱛᱩ 40 ᱵᱚᱪᱷᱚᱨ ᱫᱷᱟᱹᱨᱤᱡ ᱠᱚ ᱧᱟᱢᱟ ᱱᱚᱣᱟ ᱵᱮᱱᱤᱴ ᱨᱮ ᱫᱩᱲᱩᱵ ᱞᱟᱹᱜᱤᱫ ᱛᱮ, ᱟᱨ ᱵᱟᱹᱠᱤ ᱠᱚᱫᱚ ᱱᱚᱣᱟ ᱠᱚᱫᱚ ᱱᱩᱱᱟᱹᱜ ᱵᱚᱭᱚᱥ ᱯᱟᱨᱚᱢ ᱞᱮᱱᱠᱷᱟᱱ ᱠᱤᱱᱛᱩ ᱵᱟᱠᱚ ᱫᱩᱲᱩᱵ ᱫᱟᱲᱮᱭᱟᱜᱼᱟ ᱱᱚᱣᱟ ᱵᱤᱱᱤᱰ ᱨᱮ᱾ ᱛᱚ ᱚᱸᱰᱮ ᱡᱟᱦᱟᱸ ᱠᱚ ᱞᱟᱹᱭᱫᱟ ᱯᱚᱨᱤᱥᱤᱥᱴᱚ 1 ᱯᱨᱚᱢᱟᱱ ᱯᱚᱛᱨᱚ, ᱱᱚᱣᱟ ᱠᱚᱫᱚ ᱱᱤᱢᱱᱚ ᱚᱵᱚᱨᱛᱤᱭᱚ ᱠᱮ ᱞᱤᱭᱮ ᱥᱩᱵᱤᱫᱷᱟ᱾ ᱮᱰᱢᱤᱴ ᱠᱟᱨᱰ, ᱠᱮᱴᱟᱜᱚᱨᱤ, ᱱᱚᱣᱟ ᱠᱚ᱾ ᱛᱟᱨᱯᱚᱨᱮ ᱢᱩᱞ ᱡᱟᱦᱟᱸ ᱵᱚᱱ ᱪᱟᱞᱟᱜᱼᱟ, ᱡᱮ ᱢᱩᱞ ᱡᱟᱦᱟᱸ ᱴᱚᱯᱤᱠ ᱨᱮᱱᱟᱜ ᱡᱮ ᱚᱠᱟ ᱞᱮᱠᱟᱱ ᱯᱮᱴᱟᱨᱱ ᱛᱮ ᱯᱚᱨᱤᱠᱠᱷᱟ ᱦᱩᱭᱩᱜ ᱠᱟᱫᱟ, ᱦᱮᱸ, ᱚᱱᱟ ᱨᱮᱱᱟᱜ ᱛᱤᱱ ᱫᱷᱟᱣ ᱯᱚᱨᱤᱠᱠᱷᱟ ᱦᱩᱭᱩᱜ ᱠᱟᱫᱟ, ᱦᱮᱸ, ᱯᱤᱴᱤ ᱡᱟᱦᱟᱸ ᱵᱚᱱ ᱵᱟᱲᱟᱭᱟ, ᱯᱤᱴᱤ ᱟᱨ ᱞᱮᱝᱜᱩᱭᱮᱡᱽ ᱥᱮ ᱢᱮᱱᱥ, ᱯᱨᱤᱞᱤᱢᱤᱱᱟᱨᱤ ᱥᱮ ᱢᱮᱱᱥ, ᱡᱟᱹᱛᱤ ᱯᱨᱚᱢᱟᱱ ᱯᱚᱛᱨᱚ ᱞᱟᱜᱟᱜ ᱚᱱᱟ ᱠᱚᱫᱚ᱾ ᱛᱟᱨᱯᱚᱨᱮ ᱵᱚᱱ ᱧᱮᱞ ᱫᱟᱲᱮᱭᱟᱜ ᱠᱟᱱᱟ ᱱᱚᱛᱮ ᱞᱟᱛᱟᱨ ᱟᱬᱜᱚ ᱠᱟᱛᱮ ᱱᱳᱴᱥ ᱫᱚ ᱞᱟᱛᱟᱨ ᱨᱮ ᱚᱱᱞᱟᱭᱤᱱ, 10 ᱨᱮᱱᱟᱜ ᱡᱟᱦᱟᱸ ᱠᱟᱱᱟ, ᱚᱱᱞᱟᱭᱤᱱ ᱟᱵᱮᱫᱚᱱ ᱠᱮ ᱵᱷᱟᱨᱱᱮ ᱠᱮ ᱞᱤᱭᱮ ᱢᱚᱦᱚᱛᱯᱩᱨᱱᱚ ᱫᱤᱥᱟ ᱱᱤᱨᱫᱮᱥ᱾ ᱟᱵᱮᱫᱚᱱ ᱯᱚᱛᱨᱚ ᱠᱚ ᱵᱷᱟᱨᱱᱮ ᱠᱮ ᱯᱩᱨᱵᱚᱵᱚᱨᱛᱤ ᱵᱤᱜᱽᱜᱟᱯᱚᱱ ᱮᱵᱚᱝ ᱵᱤᱵᱚᱨᱚᱱᱤᱠᱟ ᱰᱟᱣᱩᱱᱞᱳᱰ ᱠᱟᱨ ᱞᱳ ᱛᱚᱛᱷᱟ ᱵᱤᱵᱚᱨᱚᱱᱤᱠᱟ ᱠᱟ ᱥᱚᱨᱛᱚ ᱠᱮ ᱚᱱᱩᱥᱚᱨᱚᱱ ᱟᱵᱮᱫᱚᱱ ᱯᱚᱛᱨᱚ ᱢᱮ ᱥᱩᱪᱚᱱᱟ ᱚᱝᱠᱤᱛ ᱠᱟᱨᱮ᱾ ᱱᱚᱰᱮ ᱪᱮᱫ ᱪᱮᱫ ᱞᱟᱜᱟᱜᱼᱟ, ᱱᱚᱰᱮ ᱵᱚᱱ ᱧᱮᱞ ᱫᱟᱲᱮᱭᱟᱜ ᱠᱟᱱᱟ, ᱢᱚᱛᱞᱚᱵ ᱥᱩᱱᱤᱥᱪᱤᱛ ᱠᱟᱨᱮ ᱠᱮ ᱞᱤᱭᱮ ᱡᱚ ᱯᱨᱚᱢᱟᱱ ᱯᱚᱛᱨᱚ ᱟᱵᱮᱫᱚᱱ ᱦᱮᱛᱩ ᱟᱵᱚᱥᱭᱚᱠ ᱦᱮ, ᱣᱚ ᱩᱱᱠᱮ ᱯᱟᱥ ᱩᱯᱚᱞᱚᱵᱫᱷ ᱦᱮ᱾ ᱟᱵᱮᱫᱚᱱ ᱵᱷᱟᱨᱱᱮ ᱠᱮ ᱞᱤᱭᱮ ᱯᱩᱨᱵᱚ ᱟᱯᱱᱮ ᱠᱳᱴᱟ ᱮᱵᱚᱝ ᱦᱚᱥᱛᱟᱠᱠᱷᱚᱨ ᱠᱮ ᱥᱠᱮᱱ ᱯᱨᱚᱛᱤ ᱟᱵᱷᱤ ᱟᱯᱱᱮ ᱥᱟᱛ ᱨᱟᱠᱷᱮ, ᱡᱟᱦᱟᱸ ᱫᱚ ᱥᱤᱜᱽᱱᱮᱪᱟᱨ᱾ ᱛᱟᱨᱯᱚᱨᱮ ᱞᱟᱹᱭᱫᱟ ᱥᱯᱮᱞᱤᱝ ᱠᱚ ᱪᱮᱫ ᱠᱚ ᱢᱮᱱᱟᱜ ᱟᱠᱟᱫᱟ, ᱡᱟᱦᱟᱸ ᱥᱯᱮᱞᱤᱝ ᱢᱮᱱᱟᱜ ᱟᱠᱟᱫᱟ, ᱞᱤᱠᱷᱱᱮ ᱠᱮ ᱢᱮᱴᱨᱤᱠ ᱵᱟ 10 ᱢᱮ ᱥᱟᱨᱴᱤᱯᱷᱤᱠᱮᱴ, ᱚᱱᱟᱜᱮ ᱚᱞ ᱦᱩᱭᱩᱜᱼᱟ᱾ ᱟᱵᱮᱫᱚᱱ ᱱᱚᱰᱮ ᱡᱟᱦᱟᱸ ᱯᱩᱨᱟᱹ ᱴᱳᱴᱟᱞ ᱢᱮᱱᱟᱜ ᱟᱠᱟᱫᱟ, ᱚᱱᱞᱟᱭᱤᱱ ᱟᱵᱮᱫᱚᱱ ᱯᱚᱛᱨᱚ ᱠᱮ ᱵᱷᱟᱨᱱᱟ ᱮᱵᱚᱝ ᱥᱚᱢᱚᱨᱯᱤᱛ ᱥᱟᱵᱢᱤᱴ ᱠᱟᱨᱱᱟ᱾ ᱚᱱᱞᱟᱭᱤᱱ ᱟᱵᱮᱫᱚᱱ ᱠᱮ ᱵᱷᱟᱨᱱᱮ ᱠᱮ ᱞᱤᱭᱮ ᱫᱤᱭᱮ ᱜᱟᱭᱮ ᱫᱤᱥᱟ ᱱᱤᱨᱫᱮᱥ ᱠᱟ, ᱦᱟᱸ, ᱚᱠᱥᱚᱱ ᱯᱟᱞᱚᱱ ᱠᱟᱨᱮ᱾ आवेदन पत्र में दी गई सूचनाओं से संबंधित सभी प्रमाण पत्र सामने रखें एवं पूर्ण संतुष्ट होने के पश्चात ही आवेदन पत्र को जमा ᱵᱟ ᱥᱟᱵᱢᱤᱴ ᱠᱟᱨᱤᱭᱮ᱾ ᱛᱚ ᱱᱚᱰᱮ ᱢᱚᱬᱮ ᱥᱮᱫ ᱵᱚᱱ ᱧᱮᱞ ᱫᱟᱲᱮᱭᱟᱜ ᱠᱟᱱᱟ, ᱚᱱᱞᱟᱭᱤᱱ ᱮᱯᱞᱤᱠᱮᱥᱚᱱ ᱯᱷᱚᱨ ᱱᱚᱣᱟ 24 ᱠᱞᱤᱠ ᱠᱟᱨᱠᱮ, ᱦᱮᱸ, ᱛᱚ ᱚᱸᱰᱮ ᱤᱭᱟᱹ ᱠᱟᱛᱮ ᱨᱮᱡᱤᱥᱴᱨᱮᱥᱚᱱ ᱦᱩᱭᱩᱜᱼᱟ᱾ ᱨᱮᱡᱤᱥᱴᱨᱮᱥᱚᱱ ᱯᱚᱨᱮ ᱥᱮᱵᱷ ᱮᱱᱰ ᱠᱚᱱᱴᱤᱱᱤᱭᱩ ᱡᱟᱦᱟᱸ ᱠᱚ, ᱡᱟᱦᱟᱸ ᱯᱚᱨ ᱯᱚᱨ ᱡᱟᱦᱟᱸ ᱠᱚ ᱢᱮᱱᱟᱜ ᱟᱠᱟᱫᱟ, ᱚᱱᱟ ᱠᱚ ᱯᱷᱤᱞᱟᱯ ᱠᱟᱛᱮ ᱯᱨᱤᱱᱴ ᱟᱣᱩᱴ ᱦᱟᱛᱟᱣ ᱦᱩᱭᱩᱜᱼᱟ᱾ ᱡᱟᱦᱟᱸ ᱫᱚ ᱮᱴᱟᱜ ᱡᱟᱦᱟᱸ ᱵᱤᱱᱤᱰ ᱯᱚᱨᱤᱠᱠᱷᱟ ᱠᱚ ᱢᱮᱱᱟᱜ ᱟᱠᱟᱫᱟ, ᱡᱮ ᱚᱠᱟ ᱞᱮᱠᱟ ᱠᱟᱛᱮ ᱚᱱᱟ ᱠᱟᱹᱢᱤ ᱠᱚ ᱦᱩᱭᱩᱜᱼᱟ᱾ ᱛᱚ ᱚᱱᱠᱟᱜᱮ ᱱᱚᱰᱮ ᱦᱚᱸ ᱚᱱᱟ ᱨᱮᱱᱟᱜ ᱯᱨᱚᱠᱨᱤᱭᱟ ᱠᱚᱨᱟᱣ ᱦᱩᱭᱩᱜᱼᱟ᱾ ᱠᱚᱨᱟᱣ ᱠᱟᱛᱮ, ᱛᱟᱨᱯᱚᱨᱮ ᱯᱚᱨᱮᱨ ᱥᱴᱮᱯ ᱨᱮ ᱪᱟᱞᱟᱜ ᱦᱩᱭᱩᱜᱼᱟ᱾ ᱱᱚᱰᱮ ᱪᱮᱫ ᱠᱚ ᱢᱮᱱᱟᱜ ᱟᱠᱟᱫᱟ, ᱟᱵᱮᱫᱚᱱ ᱯᱨᱚᱠᱨᱤᱭᱟ ᱯᱩᱨᱱᱚ ᱠᱟᱨᱱᱮ ᱠᱮ ᱞᱤᱭᱮ ᱵᱤᱵᱷᱤᱱᱱᱚ ᱥᱛᱷᱤᱛᱤᱭᱚ ᱚᱱᱞᱟᱭᱤᱱ ᱟᱵᱮᱫᱚᱱ ᱯᱚᱛᱨᱚ ᱠᱚ ᱵᱤᱵᱷᱤᱱᱱᱚ ᱪᱚᱨᱚᱱ ᱠᱟ ᱯᱩᱨᱱᱚ ᱠᱟᱨᱱᱮ ᱠᱮ ᱞᱤᱭᱮ ᱛᱤᱛᱷᱤᱭᱟ ᱱᱤᱢᱱᱳᱠᱛᱚ᱾ ᱛᱚ ᱱᱚᱰᱮ ᱪᱮᱫ ᱞᱟᱹᱭᱫᱟᱭ, 10 ᱟᱵᱮᱫᱚᱱ ᱯᱚᱛᱨᱚ ᱠᱟ ᱯᱨᱤᱱᱴ ᱟᱣᱩᱴ ᱞᱮᱱᱮ ᱦᱮᱛᱩ ᱫᱤᱱᱟᱝᱠ 6/9 ᱥᱮ 5/10 ᱠᱮ ᱢᱚᱫᱽᱫᱷᱚ ᱨᱟᱛᱨᱤ ᱛᱚᱠ᱾ ᱛᱟᱨᱯᱚᱨ ᱟᱵᱮᱫᱚᱱ ᱠᱮ ᱞᱤᱭᱮ ᱯᱨᱚᱵᱤᱥᱴᱚ ᱢᱮ ᱥᱚᱝᱥᱳᱫᱷᱚᱱ ᱫᱤᱱᱟᱝᱠ 7/10 ᱥᱮ ᱫᱤᱱᱟᱝᱠ 9/10 ᱛᱚᱠ ᱚᱱᱞᱟᱭᱤᱱ ᱟᱵᱮᱫᱚᱱ ᱯᱚᱛᱨᱚ ᱢᱮ ᱚᱵᱷᱭᱚᱨᱛᱷᱤ ᱠᱟ ᱱᱟᱢ, ᱡᱚᱱᱢᱚ ᱥᱛᱷᱤᱛᱤ, ᱟᱭᱰᱤ ᱮᱵᱚᱝ ᱢᱳᱵᱟᱭᱤᱞ ᱥᱚᱝᱠᱷᱟ ᱠᱚ ᱪᱷᱚᱲᱠᱟᱨ ᱠᱤᱥᱤ ᱵᱷᱤ ᱚᱥᱩᱫᱽᱫᱷᱚ ᱯᱨᱚᱵᱤᱥᱴᱚ ᱠᱚ ᱥᱚᱝᱥᱳᱫᱷᱚᱱᱤᱛ ᱠᱟᱨᱱᱮ ᱠᱮ ᱞᱤᱭᱮ ᱯᱩᱱᱚ ᱞᱤᱝᱠ ᱩᱯᱚᱞᱚᱵᱽᱫᱷᱤ ᱠᱟᱨᱤ ᱡᱟᱭᱮᱜᱤ᱾ ᱛᱚ ᱱᱚᱝᱠᱟ ᱡᱟᱦᱟᱸ ᱚᱱᱟ ᱪᱤᱠᱟᱹᱜ ᱠᱟᱱᱟ ᱡᱮ ᱯᱚᱨᱚᱵᱚᱨᱛᱤ ᱠᱷᱮᱛᱨᱮ ᱡᱩᱫᱤ ᱵᱷᱩᱞ ᱵᱷᱟᱞ ᱛᱟᱦᱮᱱᱟ, ᱚᱱᱟ ᱠᱚ ᱪᱤᱠᱟᱹᱭ ᱦᱩᱭᱩᱜᱼᱟ, ᱥᱚᱝᱥᱳᱫᱷᱚᱱ ᱜᱟᱱᱚᱜᱼᱟ᱾ ᱟᱨ ᱯᱚᱨᱤᱠᱠᱷᱟ ᱥᱩᱞᱠᱚ ᱵᱷᱩᱜᱽᱛᱟᱱ ᱠᱟᱨᱱᱮ ᱠᱮ ᱯᱨᱚᱠᱨᱤᱭᱟ, ᱪᱮᱠᱟ ᱠᱟᱛᱮ ᱯᱮᱢᱮᱱᱴ ᱦᱩᱭᱩᱜᱼᱟ, ᱚᱱᱟ ᱨᱮᱱᱟᱜ ᱯᱨᱚᱥᱮᱥ ᱱᱚᱰᱮ ᱢᱮᱱᱟᱜ ᱟᱠᱟᱫᱟ 14 ᱱᱟᱢᱵᱟᱨ ᱨᱮ᱾ ᱤᱱᱟᱹ ᱯᱚᱨᱮ ᱡᱟᱦᱟᱸ ᱵᱚᱱ ᱧᱮᱞ ᱮᱫᱟ ᱯᱚᱨᱤᱠᱠᱷᱟ ᱠᱟ ᱥᱚᱨᱩᱯ, ᱡᱮ ᱚᱠᱟ ᱞᱮᱠᱟᱱᱟᱜ ᱯᱚᱨᱤᱠᱠᱷᱟ ᱦᱩᱭ ᱫᱟᱲᱮᱭᱟᱜᱼᱟ᱾ ᱛᱚ ᱱᱚᱰᱮ ᱦᱩᱭᱩᱜ ᱠᱟᱱᱟ ᱯᱨᱚᱛᱷᱚᱢ ᱪᱚᱨᱚᱱ ᱠᱚᱥᱚᱞ ᱡᱟᱸᱪ ᱯᱚᱨᱤᱠᱠᱷᱟ ᱟᱨ ᱫᱤᱛᱤᱭᱚ ᱪᱚᱨᱚᱱ ᱞᱤᱠᱷᱤᱛ ᱯᱚᱨᱤᱠᱠᱷᱟ᱾ ᱠᱣᱟᱞᱤᱯᱷᱟᱭᱤᱝ ᱱᱮᱪᱟᱨ ᱦᱳᱜᱟ᱾ ᱛᱚ ᱯᱨᱚᱛᱷᱚᱢ ᱪᱚᱨᱚᱱ ᱨᱮ ᱠᱳᱣᱥᱚᱞ ᱡᱟᱸᱪ ᱠᱮ ᱪᱮᱫ ᱪᱮᱫ ᱛᱟᱦᱮᱱᱟ? ᱱᱚᱰᱮ ᱛᱟᱦᱮᱱᱟ ᱦᱤᱱᱫᱤ ᱚᱱᱩᱞᱮᱠᱷᱚᱱ ᱠᱤ ᱡᱟᱸᱪ ᱫᱚ ᱯᱚᱭᱮᱱᱴ, ᱚᱱᱠᱟ ᱜᱮ ᱛᱟᱦᱮᱱᱟ᱾ ᱛᱚ ᱫᱤᱛᱤᱭᱚ ᱯᱚᱛᱨᱚ ᱨᱮ ᱪᱮᱫ ᱱᱚᱣᱟ ᱠᱚ ᱛᱟᱦᱮᱱᱟ? ᱱᱚᱰᱮ ᱡᱟᱦᱟᱸ ᱠᱚ ᱢᱮᱱᱟᱜ ᱟᱠᱟᱫᱟ ᱱᱚᱣᱟ ᱠᱚ᱾ ᱫᱤᱛᱤᱭᱚ ᱪᱚᱨᱚᱱ ᱢᱮ ᱞᱤᱠᱷᱤᱛ ᱯᱚᱨᱤᱠᱠᱷᱟ ᱢᱮ ᱪᱮᱫ ᱪᱮᱫ ᱛᱟᱦᱮᱱᱟ? ᱡᱮ ᱦᱤᱱᱫᱤ ᱵᱷᱟᱥᱟ ᱠᱟ ᱜᱮᱭᱟᱱ 25 ᱯᱨᱚᱥᱱᱚ, ᱤᱝᱨᱮᱡᱤ ᱵᱷᱟᱥᱟ ᱠᱟ ᱜᱮᱭᱟᱱ 25 ᱯᱨᱚᱥᱱᱚ 75 ᱚᱝᱠ, ᱥᱟᱢᱟᱱᱱᱚ ᱚᱫᱽᱫᱷᱚᱭᱚᱱ 25 ᱯᱨᱚᱥᱱᱚ 75 ᱚᱝᱠ, ᱟᱨ ᱛᱚᱨᱠᱚ ᱮᱵᱚᱝ ᱢᱟᱱᱚᱥᱤᱠ ᱠᱷᱚᱢᱚᱛᱟ ᱡᱟᱸᱪ 25 ᱯᱨᱚᱥᱱᱚ 75 ᱚᱝᱠ, ᱴᱳᱴᱟᱞ 100 ᱯᱨᱚᱥᱱᱚ 300 ᱚᱝᱠ, ᱢᱟᱱᱮ 300 ᱢᱟᱨᱠ ᱛᱟᱦᱮᱱᱟ ᱡᱮ, ᱦᱮᱸ, ᱱᱚᱣᱟ 300 ᱱᱟᱢᱵᱟᱨ ᱨᱮᱱᱟᱜ᱾ ᱯᱨᱚᱛᱷᱚᱢ ᱯᱚᱛᱨᱚ ᱢᱮ 30 ᱯᱨᱚᱛᱤᱥᱚᱛ ᱚᱝᱠ ᱯᱨᱟᱯᱛ ᱠᱟᱨᱱᱮ ᱚᱱᱤᱵᱟᱨᱡᱚ ᱦᱳᱜᱟ᱾ ᱯᱨᱚᱛᱷᱚᱢ ᱯᱚᱛᱨᱚ ᱠᱟ ᱯᱟᱴᱷᱚᱠᱨᱚᱢ ᱪᱮᱫ ᱪᱮᱫ ᱯᱟᱲᱦᱟᱜ ᱦᱩᱭᱩᱜ ᱠᱟᱫᱟ, ᱦᱮᱸ, ᱛᱟᱯᱚᱨᱮ ᱱᱚᱣᱟ ᱠᱚ ᱧᱮᱞ ᱦᱩᱭᱩᱜᱼᱟ᱾ ᱫᱤᱛᱤᱭᱚ ᱯᱚᱛᱨᱚ ᱪᱮᱫ ᱪᱮᱫ ᱯᱟᱲᱦᱟᱜ ᱦᱩᱭᱩᱜ ᱠᱟᱫᱟ, ᱱᱚᱣᱟ ᱡᱮ ᱥᱟᱱᱛᱟᱞᱤ ᱱᱚᱰᱮ ᱢᱮᱱᱟᱜ ᱟᱠᱟᱫᱟ, ᱱᱚᱣᱟ ᱫᱚ ᱦᱩᱭᱩᱜ ᱠᱟᱱᱟ ᱡᱚᱱᱚᱡᱟᱛᱤ ᱮᱵᱚᱝ ᱠᱷᱮᱛᱨᱤᱭᱚ ᱵᱷᱟᱥᱟ ᱵᱤᱵᱷᱟᱜᱽ ᱨᱮᱱᱟᱜ ᱡᱟᱦᱟᱸ ᱠᱚ ᱢᱮᱱᱟᱜ ᱟᱠᱟᱫᱟ᱾ ᱞᱟᱛᱟᱨ ᱨᱮᱫᱚ ᱱᱚᱣᱟ ᱥᱤᱞᱮᱵᱟᱥ ᱢᱮᱱᱟᱜ ᱟᱠᱟᱫᱟ, ᱦᱮᱸ, ᱦᱤᱱᱫᱤ ᱵᱷᱟᱥᱟ ᱨᱮᱱᱟᱜ, ᱛᱟᱯᱚᱨᱮ ᱚᱱᱠᱟᱜᱮ ᱦᱤᱱᱫᱤ ᱥᱟᱦᱤᱛᱛᱚ ᱵᱟᱰᱟᱭ ᱦᱩᱭᱩᱜ ᱟᱠᱟᱫᱟ, ᱱᱟᱴᱚᱠ, ᱚᱱᱟ, ᱛᱟᱯᱚᱨᱮ ᱤᱝᱞᱤᱥ ᱢᱮᱱᱟᱜ ᱟᱠᱟᱫᱟ, ᱤᱝᱞᱤᱥ ᱞᱤᱴᱟᱨᱮᱪᱟᱨ ᱢᱮᱱᱟᱜ ᱟᱠᱟᱫᱟ, ᱛᱟᱯᱚᱨᱮ ᱥᱚᱝᱥᱠᱨᱤᱛ ᱢᱮᱱᱟᱜ ᱟᱠᱟᱫᱟ, ᱛᱟᱯᱚᱨᱮ ᱠᱩᱲᱢᱟᱞᱤ ᱢᱮᱱᱟᱜ ᱟᱠᱟᱫᱟ, ᱠᱷᱨᱳᱥᱴᱟ ᱢᱮᱱᱟᱜ ᱟᱠᱟᱫᱟ, ᱠᱷᱚᱲᱤᱭᱟ ᱢᱮᱱᱟᱜ ᱟᱠᱟᱫᱟ, ᱯᱚᱨᱯᱚᱧᱪᱚᱱᱤᱭᱟ ᱢᱮᱱᱟᱜ ᱟᱠᱟᱫᱟ, ᱟᱨ ᱥᱟᱱᱛᱟᱞᱤ᱾ ᱟᱵᱚ ᱱᱚᱰᱮ ᱧᱮᱞ ᱛᱮᱱᱟᱜ ᱢᱟᱨᱟᱝ ᱵᱤᱥᱚᱭ ᱫᱚ ᱦᱩᱭᱩᱜ ᱠᱟᱱᱟ, ᱥᱟᱛᱟᱢ ᱫᱚ ᱦᱩᱭᱩᱜ ᱠᱟᱱᱟ ᱥᱟᱱᱛᱟᱞᱤ ᱛᱮ ᱪᱮᱫ ᱪᱮᱫ ᱚᱸᱰᱮ ᱠᱚ ᱥᱮᱞᱮᱫ ᱟᱠᱟᱫᱟ᱾ ᱦᱮᱸ, ᱵᱮᱠᱚᱨᱚᱱ ᱢᱮᱱᱟᱜ ᱟᱠᱟᱫᱟ, ᱥᱚᱝᱜᱟ, ᱥᱚᱨᱵᱚᱱᱟᱢ, ᱵᱚᱪᱚᱱ, ᱞᱤᱝᱜᱚ, ᱯᱩᱨᱩᱥ, ᱥᱟᱢᱟᱱᱱᱚ ᱥᱚᱵᱫᱚ, ᱚᱨᱛᱷᱚ ᱛᱚᱠ, ᱵᱤᱞᱳᱢ ᱥᱚᱵᱫᱚ ᱯᱨᱟᱯᱛᱚ ᱵᱟᱠᱠᱚ, ᱥᱩᱫᱽᱫᱷᱤᱠᱚᱨᱚᱱ᱾ ᱥᱤᱥᱴᱚ ᱥᱟᱦᱤᱛᱛᱚ, ᱥᱟᱱᱛᱟᱞᱤ ᱥᱟᱦᱤᱛᱛᱚ ᱯᱩᱥᱛᱚᱠ ᱠᱮ ᱥᱟᱵᱷᱤ ᱯᱟᱴᱷᱟᱝᱥᱚ, ᱠᱟᱹᱦᱱᱤ, ᱜᱤᱛ, ᱠᱚᱵᱤᱛᱟ ᱟᱫᱤ᱾ ᱞᱳᱠ ᱥᱟᱦᱤᱛᱛᱚ ᱨᱮ ᱪᱮᱫ ᱢᱮᱱᱟᱜ ᱟᱠᱟᱫᱟ? ᱟᱹᱜᱤᱞ ᱦᱟᱯᱲᱟᱢ ᱠᱚᱣᱟᱜ ᱠᱟᱛᱷᱟ, ᱟᱹᱜᱤᱞ ᱦᱟᱯᱲᱟᱢ ᱠᱚᱣᱟᱜ ᱥᱮᱨᱮᱧ, ᱮᱱᱮᱡ, ᱵᱟᱦᱟ, ᱰᱟᱦᱟᱨ, ᱥᱚᱦᱨᱟᱭ, ᱠᱟᱨᱟᱢ, ᱫᱟᱸᱥᱟᱭ᱾ ᱢᱚᱦᱟᱛᱢᱟ ᱜᱟᱱᱫᱷᱤ ᱡᱤᱭᱚᱱ ᱪᱚᱨᱤᱛ, ᱥᱤᱫᱩ ᱠᱟᱹᱱᱩ ᱚᱨ ᱛᱤᱞᱠᱟ ᱢᱟᱹᱡᱷᱤ ᱡᱤᱵᱚᱱ ᱮᱵᱚᱝ ᱟᱱᱫᱳᱞᱚᱱ, ᱥᱟᱱᱛᱟᱞᱤ ᱥᱟᱦᱤᱛᱛᱚᱠᱟᱨ ᱮᱵᱚᱝ ᱠᱨᱤᱛᱤ ᱟᱨ ᱥᱟᱱᱛᱟᱞᱤ ᱥᱟᱦᱤᱛᱛᱚ ᱠᱟ ᱯᱚᱨᱤᱪᱚᱭ᱾ ᱛᱚ ᱱᱚᱣᱟ ᱵᱚᱱ ᱧᱮᱞ ᱫᱚ ᱚᱱᱠᱟ ᱜᱮ ᱱᱟᱜᱽᱯᱩᱨᱤ ᱢᱮᱱᱟᱜ ᱟᱠᱟᱫᱟ, ᱢᱩᱱᱰᱟᱨᱤ ᱦᱚᱸ ᱢᱮᱱᱟᱜ ᱟᱠᱟᱫᱟ᱾ ᱛᱚ ᱚᱱᱟ ᱫᱚ ᱠᱷᱮᱛᱨᱤᱭᱚ ᱡᱚᱱᱚᱜᱳᱥᱴᱤ ᱡᱟᱦᱟᱸᱭ ᱡᱟᱦᱟᱸᱴᱟᱜ ᱯᱟᱹᱨᱥᱤ ᱛᱮ ᱚᱱᱟ 30 ᱱᱟᱢᱵᱟᱨ ᱮᱢ ᱫᱟᱲᱮᱭᱟᱜᱼᱟᱭ, ᱚᱱᱟ 30 ᱱᱟᱢᱵᱟᱨ ᱵᱟ 30ᱴᱤ ᱠᱩᱠᱞᱤ ᱛᱟᱦᱮᱱᱟ ᱚᱱᱟᱛᱮ, ᱛᱚ ᱚᱱᱟ ᱩᱱᱤ ᱠᱚᱨᱟᱣ ᱫᱟᱲᱮᱭᱟᱜᱼᱟᱭ᱾ ᱛᱚ ᱱᱚᱣᱟ ᱫᱚ ᱯᱨᱚᱛᱤ ᱡᱟᱦᱟᱸᱭ ᱡᱟᱦᱟᱸᱴᱟᱜ ᱮ ᱪᱚᱭᱮᱥᱟ ᱥᱮ ᱥᱤᱞᱮᱠᱴᱟ, ᱩᱱᱤ ᱚᱱᱟᱴᱟᱜ ᱞᱮᱠᱟᱛᱮ ᱚᱱᱟ ᱯᱚᱨᱤᱠᱠᱷᱟᱭ ᱮᱢ ᱫᱟᱲᱮᱭᱟᱜᱼᱟ᱾ ᱱᱚᱣᱟ, ᱦᱮᱸ, ᱛᱚ ᱱᱚᱣᱟ ᱛᱟᱦᱮᱸ ᱠᱟᱱᱟ ᱥᱤᱞᱮᱵᱟᱥ, ᱛᱟᱨᱯᱚᱨᱮ ᱚᱠᱟ ᱞᱮᱠᱟᱛᱮ ᱚᱱᱞᱟᱭᱤᱱ ᱦᱩᱭᱩᱜ ᱠᱟᱱᱟ, ᱱᱚᱣᱟ ᱢᱤᱫᱴᱟᱝ ᱯᱨᱚᱠᱨᱤᱭᱟ᱾ ᱛᱚ ᱢᱟ ᱮᱱᱠᱷᱟᱱ ᱡᱟᱦᱟᱸᱭ ᱯᱟᱹᱴᱷᱩᱣᱟᱹ ᱠᱚ ᱟᱵᱚ ᱚᱱᱟ ᱯᱚᱥᱪᱤᱢ ᱵᱟᱝᱞᱟ ᱵᱟᱫᱮ ᱱᱚᱣᱟ ᱡᱷᱟᱲᱠᱷᱚᱸᱰ ᱨᱮ ᱡᱩᱫᱤ ᱡᱟᱦᱟᱸᱭ ᱡᱟᱦᱟᱸ ᱡᱳᱜᱽᱜᱚᱛᱟ ᱠᱚ ᱢᱮᱱᱟᱜ ᱟᱠᱟᱫᱟ, ᱵᱤᱮᱰ ᱯᱟᱥ ᱠᱟᱛᱮᱫ, ᱦᱮᱸ, ᱵᱟ ᱮᱢᱮ ᱵᱤᱮᱰ ᱠᱟᱛᱮᱫ, ᱛᱚ ᱩᱱᱠᱩ ᱱᱚᱣᱟ ᱨᱮᱱᱟᱜ ᱡᱟᱦᱟᱸ ᱡᱷᱟᱲᱠᱷᱚᱸᱰ ᱯᱚᱱᱚᱛ ᱨᱮᱱᱟᱜ ᱡᱟᱦᱟᱸ ᱵᱤᱱᱤᱰ, ᱪᱟᱹᱠᱨᱤ ᱨᱮᱱᱟᱜ ᱵᱤᱱᱤᱰ, ᱚᱱᱟᱨᱮ ᱟᱯᱮ ᱯᱮ ᱫᱩᱲᱩᱵ ᱫᱟᱲᱮᱭᱟᱜᱼᱟ᱾ ᱡᱩᱫᱤ ᱟᱯᱮᱭᱟᱜ ᱱᱚᱣᱟ ᱵᱤᱜᱽᱜᱚᱯᱛᱤ ᱡᱟᱦᱟᱸ ᱞᱮᱠᱟ ᱠᱳᱣᱟᱞᱤᱯᱷᱤᱠᱮᱥᱚᱱ ᱠᱚ ᱠᱷᱚᱭ ᱠᱟᱱᱟ, ᱛᱚ ᱚᱱᱟ ᱠᱚ ᱡᱩᱫᱤ ᱢᱮᱱᱟᱜ ᱛᱟᱯᱮ ᱠᱷᱟᱱ, ᱟᱯᱮ ᱦᱚᱸᱯᱮ ᱱᱚᱣᱟ ᱯᱮ ᱯᱷᱤᱞᱟᱯ ᱫᱟᱲᱮᱭᱟᱜᱼᱟ᱾